ᱥᱟᱹᱨᱤᱜᱮ ᱵᱷᱩᱛ ᱫᱚ ᱧᱩᱛ ᱨᱮᱠᱚ ᱛᱟᱦᱮᱱᱟ, ᱵᱚᱸᱜᱟ ᱫᱚ ᱢᱟᱨᱥᱟᱞ ᱨᱮᱠᱚ ᱛᱟᱦᱮᱱᱟ, ᱵᱚᱸᱜᱟ ᱫᱚ ᱵᱟᱠᱚ ᱡᱚᱡᱚᱢᱟ᱾ ᱟᱨ ᱛᱮᱦᱮᱧ ᱟᱵᱚ ᱵᱚᱸᱜᱟ ᱠᱚ ᱡᱚᱢᱮᱫ ᱵᱚᱱᱟ, ᱚᱱᱟ ᱛᱮᱵᱚᱱ ᱦᱚᱱᱛᱮ ᱱᱚᱛᱮ ᱵᱟᱲᱟᱭ ᱠᱟᱱᱟ᱾ ᱟᱵᱚᱣᱟᱜ ᱫᱚ ᱵᱟᱝ ᱥᱤᱵᱤᱞᱮᱫ ᱵᱚᱱᱟ, ᱟᱵᱚᱣᱟᱜ ᱫᱚ ᱵᱟᱵᱚᱱ ᱧᱮᱞ ᱴᱷᱤᱠ ᱫᱟᱲᱮᱭᱟᱜ ᱠᱟᱱᱟ᱾ ᱪᱮᱛᱟᱱᱮ ᱴᱚᱞᱟ ᱠᱟᱱᱮ ᱵᱟᱹᱵᱩ, ᱞᱟᱛᱟᱨ ᱴᱚᱞᱟ ᱛᱩᱢᱫᱟᱜ ᱨᱩ ᱵᱮᱱ ᱦᱮᱡ ᱟᱠᱟᱱ᱾ ᱢᱟᱹᱡᱷᱤ ᱠᱚᱨᱮᱱ ᱵᱚᱸᱜᱟ ᱵᱩᱨᱩ ᱫᱚ ᱵᱚᱛᱚᱨ ᱟᱠᱚ ᱵᱮᱱ᱾ ᱛᱚ ᱟᱫᱚ ᱩᱱᱠᱤᱱ ᱢᱟᱹᱫᱟᱹᱲᱤᱭᱟᱹ ᱠᱤᱱ ᱞᱟᱹᱭᱫᱟ, ᱢᱟᱹᱡᱷᱤ ᱠᱚᱨᱮᱱ ᱵᱚᱸᱜᱟ ᱵᱩᱨᱩ ᱫᱚ ᱥᱟᱱᱟᱢ ᱜᱮᱞᱤᱧ ᱵᱟᱰᱟᱭᱟ ᱜᱚ ᱱᱟᱭᱚ ᱜᱚ, ᱢᱟᱹᱡᱷᱤ ᱠᱚᱨᱮᱱ ᱵᱚᱸᱜᱟ ᱵᱩᱨᱩ ᱫᱚ ᱵᱟᱹᱱᱩᱜ ᱠᱚᱛᱟ ᱠᱚ᱾ ᱟᱵᱚ ᱦᱚᱲ ᱦᱚᱸᱛᱚ ᱞᱟᱹᱭᱮᱫ ᱠᱟᱱᱟ ᱠᱚ ᱢᱩᱥᱞᱟᱹ᱾ ᱛᱚ ᱤᱧᱟᱹᱜ ᱱᱚᱣᱟ ᱨᱮᱫᱚ ᱢᱮᱱ ᱦᱚᱪᱚ ᱫᱚ ᱦᱩᱭᱩᱜ ᱠᱟᱱᱟ, ᱡᱟᱦᱟᱸᱭ ᱢᱩᱥᱞᱟᱹᱭ ᱞᱟᱹᱞᱟᱹᱭ ᱠᱟᱱᱟ, ᱢᱩᱥᱞᱟᱹ ᱥᱮᱫ ᱮ ᱪᱟᱞᱟᱣ ᱠᱟᱱ ᱠᱷᱟᱱ ᱛᱟᱦᱞᱮ ᱴᱷᱤᱠ ᱜᱮᱭᱟ, ᱟᱫᱚ ᱥᱟᱱᱛᱟᱞ ᱟᱞᱚ ᱞᱟᱹᱭᱚᱜ ᱢᱟ᱾ ᱡᱟᱦᱟᱸᱭᱮ ᱞᱟᱹᱞᱟᱹᱭ ᱠᱟᱱᱟ ᱤᱧ ᱫᱚᱧ ᱦᱤᱱᱫᱩ ᱠᱟᱱᱟ, ᱪᱟᱞᱟᱣ ᱠᱟᱱ ᱠᱷᱟᱱ ᱫᱚ ᱴᱷᱤᱠ ᱜᱮᱭᱟ, ᱥᱟᱱᱛᱟᱞ ᱟᱞᱚᱭ ᱞᱟᱹᱭᱚᱜ ᱢᱟ᱾ ᱡᱟᱦᱟᱸᱭ ᱫᱚ ᱛᱤᱦᱤᱧ ᱫᱚ ᱤᱥᱟᱹᱭ ᱫᱷᱚᱨᱚᱢ ᱠᱚ ᱦᱟᱛᱟᱣ ᱟᱠᱟᱫ ᱛᱟᱵᱚᱱᱟ, ᱟᱥᱠᱮᱛ ᱵᱟᱹᱱᱩᱜᱼᱟ, ᱪᱟᱞᱟᱜ ᱠᱟᱱᱟ ᱠᱚ, ᱪᱟᱞᱟᱣ ᱦᱚᱪᱚᱣᱟᱜ ᱛᱟᱵᱚᱱ ᱠᱚ, ᱥᱟᱱᱛᱟᱞ ᱟᱞᱚᱭ ᱞᱟᱹᱭᱚᱜ ᱢᱟ᱾ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱ ᱜᱮᱭᱟ᱾ ᱪᱮᱫᱟᱜ? ᱛᱤᱦᱤᱧ ᱛᱚ ᱥᱟᱨᱱᱟ ᱠᱚ ᱞᱟᱹᱞᱟᱹᱭ ᱠᱟᱱᱟ, ᱟᱭᱢᱟ ᱠᱚ ᱪᱟᱞᱟᱣ ᱟᱠᱟᱱ ᱛᱟᱵᱚᱱᱟ ᱛᱩᱲᱩᱠ, ᱛᱤᱦᱤᱧ ᱫᱚ ᱟᱭᱢᱟ ᱦᱚᱲ ᱠᱚ ᱦᱤᱱᱫᱩ ᱟᱠᱟᱱ ᱛᱟᱵᱚᱱᱟ᱾ ᱛᱟᱦᱞᱮ ᱟᱵᱚ ᱪᱤᱞᱤ ᱠᱟᱱᱟ ᱵᱚᱱ? ᱚᱠᱚᱭ ᱠᱟᱱᱟ ᱵᱚᱱ? ᱡᱟᱦᱟᱸ ᱨᱮᱜᱮ ᱛᱩᱲᱩᱠᱟᱜ ᱢᱟᱫᱽᱨᱟᱥᱟ ᱢᱮᱱᱟᱜᱼᱟ, ᱯᱟᱥᱮ ᱨᱮᱫᱚ ᱢᱚᱥᱡᱤᱫ ᱢᱮᱱᱟᱜ ᱛᱟᱠᱚᱣᱟ᱾ ᱨᱟᱢᱠᱨᱤᱥᱱᱚ ᱢᱤᱥᱚᱱ ᱟᱥᱨᱚᱢ ᱵᱚᱱ ᱧᱮᱞᱟ, ᱥᱠᱩᱞ ᱠᱚᱞᱮᱡᱽ ᱢᱮᱱᱟᱜ ᱛᱟᱠᱚᱣᱟ, ᱯᱟᱥᱮ ᱨᱮᱫᱚ ᱪᱮᱫ ᱢᱮᱱᱟᱜ ᱛᱟᱠᱚᱣᱟ? ᱢᱚᱱᱫᱤᱨ ᱢᱮᱱᱟᱜ ᱛᱟᱠᱚᱣᱟ᱾ ᱡᱟᱦᱟᱸ ᱨᱮᱜᱮ ᱪᱟᱨᱪ ᱢᱮᱱᱟᱜᱼᱟ, ᱚᱸᱰᱮ ᱵᱚᱱ ᱧᱮᱞᱟ ᱥᱠᱩᱞ ᱠᱚᱞᱮᱡᱽ ᱯᱟᱥᱟᱯᱟᱥᱤ ᱜᱮ ᱪᱟᱨᱪ, ᱜᱤᱨᱡᱟᱹ ᱞᱟᱹᱜᱤᱫ ᱫᱚ ᱜᱤᱨᱡᱟ ᱢᱮᱱᱟᱜ ᱛᱟᱠᱚᱣᱟ᱾ ᱚᱱᱟ ᱫᱚ ᱟᱠᱚ ᱥᱟᱶᱛᱟ ᱨᱮᱭᱟᱜ, ᱥᱟᱶᱛᱟ ᱥᱮᱪᱮᱫ, ᱫᱷᱚᱨᱚᱢ ᱥᱮᱪᱮᱫᱚᱜ ᱨᱮᱭᱟᱜ ᱟᱠᱷᱲᱟ ᱠᱟᱱ ᱛᱟᱠᱚᱣᱟ᱾ Welcome back to Santhali Thought. Murshidabad ᱡᱮᱞᱟ ᱪᱟᱸᱜᱟ ᱦᱚᱛᱮᱛᱮ ᱦᱚᱦᱚ ᱟᱠᱟᱱ ᱪᱚᱭᱚᱱᱱᱚᱜᱚᱨ ᱟᱛᱳ ᱨᱮ ᱱᱚᱣᱟ ᱥᱟᱹᱨᱤ ᱫᱷᱚᱨᱚᱢ ᱵᱟᱹᱭᱥᱤ ᱨᱮᱭᱟᱜ ᱫᱷᱚᱨᱚᱢ ᱟᱠᱷᱲᱟ ᱟᱨ ᱛᱮᱦᱮᱧᱟᱜ ᱡᱮᱜᱮᱛ ᱡᱟᱠᱟᱛ ᱟᱹᱫᱤᱵᱟᱹᱥᱤ ᱢᱟᱦᱟ, ᱱᱚᱣᱟ ᱟᱠᱷᱲᱟ ᱨᱮᱱ ᱛᱮᱦᱮᱧ ᱥᱟᱹᱨᱤ ᱫᱷᱚᱨᱚᱢ ᱜᱩᱨᱩ ᱦᱟᱲᱟᱢ ᱢᱟᱱᱚᱛᱟᱱ ᱥᱚᱢᱟᱭ ᱠᱤᱥᱠᱩ ᱜᱚᱢᱠᱮ, ᱚᱱᱟ ᱥᱟᱶᱛᱮ ᱱᱚᱰᱮ ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱫᱟᱫᱟ ᱜᱟᱝᱜᱟᱞ ᱠᱤᱥᱠᱩ ᱜᱚᱢᱠᱮ, ᱟᱨᱦᱚᱸ ᱯᱟᱨᱜᱟᱱᱟ ᱢᱚᱦᱚᱞ ᱠᱷᱚᱱ ᱢᱤᱫ ᱵᱟᱨᱭᱟ ᱨᱟᱹᱥᱤᱭᱟᱹ ᱡᱟᱦᱟᱸᱭ ᱠᱚ ᱥᱮᱴᱮᱨ ᱠᱟᱱ ᱛᱟᱵᱚᱱᱟ, ᱩᱱᱠᱩ ᱠᱚ, ᱟᱛᱳ ᱴᱚᱴᱷᱟ ᱠᱷᱚᱱ ᱡᱟᱦᱟᱸᱭ ᱠᱚ ᱛᱮᱦᱮᱧ ᱱᱚᱣᱟ ᱥᱟᱹᱨᱤ ᱫᱷᱚᱨᱚᱢ ᱪᱮᱫ ᱠᱟᱱᱟ, ᱪᱮᱫᱟᱜ ᱠᱟᱱᱟ, ᱱᱚᱣᱟ ᱟᱸᱡᱚᱢ ᱥᱟᱸᱜᱮ ᱞᱟᱹᱜᱤᱫ ᱛᱮ ᱡᱟᱦᱟᱸᱭ ᱠᱚ ᱜᱚ ᱵᱟᱵᱟ ᱵᱚᱭᱦᱟ ᱢᱤᱥᱤ ᱠᱚ ᱥᱮᱴᱮᱨ ᱟᱠᱟᱱᱟ, ᱥᱟᱱᱟᱢ ᱠᱚᱜᱮ ᱤᱧ ᱯᱟᱦᱴᱟ ᱠᱷᱚᱱ, ᱱᱚᱣᱟ ᱢᱚᱧᱪᱚ ᱯᱟᱦᱴᱟ ᱠᱷᱚᱱ ᱢᱟᱨᱟᱝ ᱠᱚᱫᱚ ᱚᱛ ᱡᱚᱯᱚᱜ ᱥᱮᱨᱢᱟ ᱛᱟᱹᱠᱤᱡ ᱠᱩᱴᱵᱩᱨ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱥᱟᱹᱨᱤ ᱫᱷᱚᱨᱚᱢ ᱪᱮᱛᱟᱱ ᱨᱮ ᱢᱤᱫ ᱵᱟᱨ ᱠᱟᱛᱷᱟᱧ ᱜᱟᱞᱢᱟᱨᱟᱣ ᱞᱟᱹᱜᱤᱫᱚᱜ ᱠᱟᱱᱟ᱾ ᱚᱱᱟ ᱥᱟᱶ ᱥᱟᱶᱛᱮ ᱱᱤᱭᱟᱹ ᱠᱟᱛᱷᱟ ᱢᱤᱫ ᱵᱟᱨ ᱴᱷᱮᱱ ᱵᱟᱹᱧ ᱞᱟᱹᱭ ᱞᱮᱠᱷᱟᱱ ᱵᱟᱝ ᱜᱟᱱᱚᱜᱼᱟ᱾ ᱚᱱᱟ ᱫᱚ ᱦᱩᱭᱩᱜ ᱠᱟᱱᱟ, 1981 ᱨᱮᱫᱚ ᱢᱤᱫ ᱫᱤᱱ ᱥᱟᱶᱛᱟ ᱥᱟᱶᱛᱮᱧ ᱡᱚᱲᱟᱣ ᱞᱮᱱᱟ, ᱢᱤᱫ ᱫᱤᱱ ᱜᱮ᱾ 1981 ᱥᱟᱞ ᱨᱮ, 82 ᱥᱟᱞ ᱨᱮᱫᱚ ᱵᱟᱨ ᱯᱮ ᱫᱤᱱ, 83 ᱥᱟᱞ ᱠᱷᱚᱱ ᱫᱚ ᱟᱫᱚ ᱞᱮᱠᱷᱟ ᱡᱚᱠᱷᱟ ᱨᱮᱫᱚ ᱵᱟᱹᱱᱩᱜᱼᱟ᱾ ᱩᱱ ᱡᱚᱠᱷᱚᱱ ᱢᱩᱨᱥᱤᱫᱟᱵᱟᱫᱽ ᱡᱮᱞᱟᱹ ᱨᱮ ᱟᱹᱫᱤᱵᱟᱹᱥᱤ ᱥᱟᱶᱛᱟ ᱞᱟᱦᱟᱱᱛᱤ ᱵᱟᱹᱭᱥᱤ ᱛᱟᱦᱮᱸ ᱠᱟᱱ, ᱚᱱᱟ ᱨᱮᱱ ᱵᱤᱨ ᱵᱟᱱᱴᱟ ᱡᱟᱦᱟᱸᱭ ᱠᱤᱱ ᱛᱟᱦᱮᱸ ᱠᱟᱱ ᱟᱨ ᱚᱱᱟ ᱨᱮᱱ ᱟᱨᱦᱚᱸ ᱡᱟᱦᱟᱸᱭ ᱠᱚ ᱚᱱᱟ ᱵᱟᱹᱭᱥᱤ ᱨᱮᱱ ᱪᱟᱹᱪᱟᱹᱞᱟᱣ ᱠᱚ ᱛᱟᱦᱮᱸ ᱠᱟᱱ, ᱪᱮᱞᱟ ᱠᱚᱠᱚ ᱛᱟᱦᱮᱸ ᱠᱟᱱ, ᱩᱱᱠᱤᱱ ᱵᱤᱨ ᱵᱟᱱᱴᱟ ᱢᱩᱫᱽᱨᱮ ᱢᱤᱫᱴᱮᱡ ᱫᱚ ᱦᱩᱭᱩᱜ ᱠᱟᱱᱟ ᱢᱟᱱᱚᱛᱟᱱ ᱫᱤᱡᱮᱱᱫᱨᱚᱱᱟᱛᱷ ᱠᱤᱥᱠᱩ ᱜᱚᱢᱠᱮ, ᱫᱚᱥᱟᱨ ᱫᱚ ᱦᱩᱭᱩᱜ ᱠᱟᱱᱟ ᱟᱢᱤᱱ ᱦᱟᱸᱥᱫᱟ ᱜᱚᱢᱠᱮ᱾ ᱱᱩᱠᱤᱱ ᱫᱚ ᱱᱤᱛᱚᱜ ᱫᱚ ᱥᱚᱨᱚᱜᱽᱯᱩᱨᱤ ᱠᱷᱚᱱ ᱧᱮᱧᱮᱞ ᱠᱟᱱᱟ ᱠᱤᱱ᱾ ᱟᱨ ᱚᱱᱟ ᱜᱤᱫᱽᱨᱟᱹ ᱩᱢᱮᱨ ᱠᱷᱚᱱ ᱜᱮ ᱢᱟᱱᱚᱛᱟᱱ ᱫᱤᱡᱮᱱᱫᱨᱚᱱᱟᱛᱷ ᱠᱤᱥᱠᱩ ᱜᱚᱢᱠᱮ ᱫᱚ ᱱᱚᱣᱟ ᱟᱛᱳ ᱨᱮᱱ ᱠᱟᱱ ᱜᱮᱭᱟᱭ᱾ ᱥᱟᱹᱨᱤ ᱫᱷᱚᱨᱚᱢ ᱠᱟᱛᱷᱟ ᱫᱚ ᱩᱱ ᱦᱤᱞᱳᱜ ᱠᱷᱚᱱ ᱜᱮ ᱤᱧᱟᱹᱜ ᱵᱚᱦᱚᱜ ᱨᱮᱫᱚ ᱴᱷᱚᱠᱨᱟᱣ ᱟᱹᱜᱩᱭᱮᱫᱤᱧᱟᱭ᱾ ᱩᱱᱠᱩ ᱜᱤᱫᱤ ᱠᱩᱲᱤᱫ ᱞᱮᱠᱟ ᱵᱚᱦᱚᱜ ᱨᱮ ᱴᱷᱚᱠᱨᱟᱣ ᱟᱹᱜᱩᱭᱮᱫᱤᱧᱟ᱾ ᱡᱩᱠᱷᱟᱹᱡ ᱡᱩᱠᱷᱟᱹᱡ ᱨᱮᱜᱮᱭ ᱞᱟᱹᱭ ᱟᱹᱜᱩ ᱟᱠᱟᱫ ᱞᱮᱭᱟ, ᱵᱟᱹᱵᱩ, ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱚᱱᱮ ᱩᱱ ᱦᱤᱞᱳᱜ ᱠᱷᱚᱱ ᱜᱮ ᱵᱚᱦᱚᱜ ᱨᱮ ᱯᱚᱴᱠᱚᱡ ᱟᱠᱟᱱᱟ᱾ ᱟᱛᱳ ᱫᱤᱥᱚᱢ ᱨᱮ ᱯᱚᱴᱠᱚᱡ ᱞᱟᱹᱜᱤᱫ ᱛᱮᱫᱚ ᱟᱡᱷᱟᱴ ᱨᱮᱜᱮ ᱤᱧ ᱦᱚᱸ ᱢᱤᱱᱟᱹᱧᱟ, ᱢᱮᱱᱟᱜ ᱞᱮᱭᱟ᱾ ᱚᱱᱟ ᱯᱟᱱᱛᱮ ᱵᱷᱤᱛᱟᱹᱨ ᱟᱨᱦᱚᱸ ᱢᱤᱫ ᱵᱟᱨ ᱠᱟᱛᱷᱟ ᱵᱟᱹᱧ ᱞᱟᱹᱭ ᱛᱟᱨᱟ ᱞᱮᱠᱷᱟᱱ ᱵᱟᱝ ᱜᱟᱱᱚᱜᱼᱟ᱾ ᱟᱵᱚᱨᱮᱱ ᱜᱩᱨᱩ ᱦᱟᱲᱟᱢ ᱥᱮ ᱱᱩᱠᱩ ᱴᱤᱢ ᱠᱚ ᱡᱚᱛᱚ ᱦᱚᱲ ᱵᱷᱟᱜᱤ ᱠᱚᱨᱮ ᱠᱚ ᱵᱟᱲᱟᱭ ᱛᱟᱵᱚᱱᱟ, ᱡᱟᱦᱮᱨ ᱛᱷᱟᱱ ᱵᱮᱲᱦᱟᱭ ᱛᱮᱜᱮ ᱟᱵᱚᱣᱟᱜ ᱥᱟᱹᱨᱤ ᱫᱷᱚᱨᱚᱢ ᱟᱨ ᱥᱟᱱᱛᱟᱲ ᱡᱟᱹᱛ ᱫᱚ ᱵᱟᱧᱪᱟᱣ ᱢᱮᱱᱟᱜ ᱵᱚᱱᱟ᱾ ᱚᱱᱟ ᱞᱮᱠᱟᱛᱮ ᱛᱮᱦᱮᱧ ᱡᱤᱞᱟᱹ ᱡᱟᱦᱮᱨ ᱛᱷᱟᱱ ᱞᱮᱠᱟᱛᱮ ᱢᱤᱫᱴᱮᱱ ᱵᱚᱦᱚᱨᱚᱢᱯᱩᱨ ᱞᱮᱠᱟᱱ ᱡᱟᱭᱜᱟ ᱨᱮ ᱛᱷᱟᱱ ᱵᱮᱱᱟᱣ ᱨᱟᱠᱟᱵ ᱨᱮᱭᱟᱜ ᱞᱮ ᱠᱩᱨᱩᱢᱩᱴᱩ ᱟᱠᱟᱫᱟ᱾ ᱚᱱᱟ ᱛᱷᱟᱱ ᱵᱮᱱᱟᱣ ᱨᱮᱭᱟᱜ ᱠᱩᱨᱩᱢᱩᱴᱩ ᱨᱮ ᱫᱩᱠ ᱨᱮᱭᱟᱜ ᱠᱟᱛᱷᱟ ᱫᱚ ᱱᱚᱣᱟ ᱜᱮ, ᱟᱫᱚ ᱦᱟᱱᱮ ᱢᱤᱫ ᱵᱟᱨᱭᱟ ᱡᱟᱦᱟᱸᱭ ᱠᱚᱫᱚ ᱥᱟᱹᱨᱤ ᱫᱷᱚᱨᱚᱢ ᱨᱮᱭᱟᱜ ᱠᱟᱛᱷᱟ ᱠᱚ ᱞᱟᱹᱭ ᱟᱹᱜᱩ ᱟᱠᱟᱫ ᱨᱮᱦᱚᱸ, ᱥᱟᱹᱨᱤ ᱫᱷᱚᱨᱚᱢ ᱫᱚ ᱱᱚᱝᱠᱟ ᱞᱮᱠᱟᱛᱮ ᱵᱟᱭ ᱟᱹᱛᱤᱧ ᱫᱟᱲᱮ ᱟᱠᱟᱫᱟ, ᱵᱟᱞᱮ ᱵᱮᱱᱟᱣ ᱫᱟᱲᱮ ᱟᱠᱟᱫ ᱠᱚᱣᱟ᱾ ᱱᱚᱣᱟ ᱜᱮ ᱟᱹᱰᱤ ᱫᱩᱠ ᱨᱮᱭᱟᱜ ᱠᱟᱛᱷᱟ, ᱡᱟᱦᱟᱸ ᱠᱷᱟᱹᱛᱤᱨ ᱛᱮ ᱛᱮᱦᱮᱧ ᱫᱚ ᱵᱚᱦᱚᱨᱚᱢᱯᱩᱨ ᱞᱮᱠᱟᱱ ᱵᱟᱡᱟᱨ ᱨᱮ ᱥᱟᱹᱨᱤ ᱫᱷᱚᱨᱚᱢ ᱡᱟᱦᱮᱨ ᱛᱷᱟᱱ ᱚᱱᱟ ᱵᱮᱱᱟᱣ ᱨᱟᱠᱟᱵ ᱨᱮ ᱱᱤᱛ ᱦᱚᱸ ᱮᱴᱠᱮᱴᱚᱬᱮ ᱨᱮ ᱢᱮᱱᱟᱜ ᱞᱮᱭᱟ᱾ ᱚᱸᱰᱮ ᱪᱮᱫᱟᱜ ᱫᱚᱨᱠᱟᱨᱚᱜ ᱠᱟᱱᱟ? ᱵᱚᱦᱚᱨᱚᱢᱯᱩᱨ ᱵᱟᱡᱟᱨ ᱨᱮ ᱛᱚ ᱦᱚᱲ ᱫᱚ ᱵᱟᱠᱚ ᱛᱟᱦᱮᱱᱟ, ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ, ᱡᱚᱛᱚ ᱦᱚᱲ ᱯᱮ ᱠᱩᱠᱞᱤ ᱯᱮ ᱫᱚᱦᱚ ᱫᱟᱲᱮᱭᱟᱜ ᱛᱟᱵᱚᱱᱟ᱾ ᱤᱧᱟᱹᱜ ᱢᱮᱱ ᱦᱚᱪᱚ ᱫᱚ ᱦᱩᱭᱩᱜ ᱠᱟᱱᱟ, ᱥᱟᱶᱛᱟ ᱨᱮᱭᱟᱜ ᱥᱮᱪᱮᱫ ᱡᱩᱫᱤ ᱡᱟᱦᱟᱸ ᱥᱟᱶᱛᱟ ᱨᱮ ᱵᱟᱝ ᱛᱟᱦᱮᱱᱟ, ᱥᱟᱶᱛᱟ ᱥᱮᱪᱮᱫ ᱫᱚ ᱮᱴᱟᱜ ᱡᱤᱱᱤᱥ ᱠᱟᱱᱟ, ᱯᱩᱛᱷᱤᱜᱚᱛᱚ ᱥᱮᱪᱮᱫ ᱫᱚ ᱮᱴᱟᱜ ᱡᱤᱱᱤᱥ ᱠᱟᱱᱟ᱾ ᱛᱤᱦᱤᱧ ᱱᱚᱣᱟ ᱡᱟᱭᱜᱟ ᱨᱮᱧ ᱦᱮᱡ ᱠᱟᱱᱟ, ᱡᱟᱦᱟᱸᱭ ᱠᱚ ᱵᱟᱨᱭᱟ ᱯᱮᱭᱟ ᱠᱚᱞᱚᱢ ᱠᱚ ᱨᱮᱵᱮᱫ ᱟᱠᱟᱫᱟ, ᱢᱤᱫᱴᱮᱡ ᱠᱚᱞᱚᱢ ᱠᱚ ᱨᱮᱵᱮᱫ ᱟᱠᱟᱫᱟ, ᱞᱟᱡ ᱫᱟᱠᱟ ᱞᱮᱠᱟᱛᱮ, ᱯᱩᱛᱷᱤᱜᱚᱛᱚ ᱞᱮᱠᱟᱛᱮ ᱛᱤᱦᱤᱧ ᱫᱚ ᱥᱮᱪᱮᱫ ᱢᱮᱱᱛᱮ ᱠᱚ ᱞᱟᱹᱭᱟᱹᱜ ᱠᱟᱱᱟ, ᱵᱤᱫᱽᱫᱟ ᱵᱩᱫᱽᱫᱷᱤᱢᱟᱱ ᱦᱚᱲ ᱠᱚ ᱞᱟᱹᱭᱟᱹᱜ ᱠᱟᱱᱟ᱾ ᱥᱟᱶᱛᱟ ᱥᱮᱪᱮᱫ ᱵᱟᱹᱱᱩᱜ ᱛᱮ ᱛᱤᱦᱤᱧ ᱫᱚ ᱢᱩᱨᱥᱤᱫᱟᱵᱟᱫᱽ ᱨᱮᱫᱚ ᱯᱟᱥᱮᱡ ᱡᱟᱹᱥᱛᱤ ᱜᱮ ᱟᱞᱮ ᱫᱚ ᱠᱟᱹᱞᱩᱢ ᱰᱟᱹᱵᱩᱝ ᱜᱮ ᱢᱮᱱᱟᱜ ᱞᱮᱭᱟ᱾ ᱱᱚᱣᱟ ᱵᱟᱥᱛᱚᱵ ᱠᱟᱱᱟ, ᱥᱟᱹᱨᱤᱱᱟᱜ ᱠᱟᱱᱟ᱾ ᱚᱸᱰᱮ ᱟᱵᱚ ᱱᱚᱣᱟ ᱫᱷᱩᱲᱤ ᱫᱷᱟᱹᱨᱛᱤ ᱨᱮᱵᱚᱱ ᱧᱮᱞᱟ, ᱡᱟᱦᱟᱸ ᱨᱮᱜᱮ ᱛᱩᱲᱩᱠᱟᱜ ᱢᱟᱫᱽᱨᱟᱥᱟ ᱢᱮᱱᱟᱜᱼᱟ, ᱯᱟᱥᱮ ᱨᱮᱫᱚ ᱤᱭᱟᱹ ᱦᱮᱱᱟᱜ ᱛᱟᱠᱚᱣᱟ, ᱚᱱᱠᱟ ᱢᱚᱥᱡᱤᱫ ᱢᱮᱱᱟᱜ ᱛᱟᱠᱚᱣᱟ᱾ ᱨᱟᱢᱠᱨᱤᱥᱱᱚ ᱢᱤᱥᱚᱱ ᱟᱥᱨᱚᱢ ᱵᱚᱱ ᱧᱮᱞᱟ, ᱥᱠᱩᱞ ᱠᱚᱞᱮᱡᱽ ᱢᱮᱱᱟᱜ ᱛᱟᱠᱚᱣᱟ, ᱯᱟᱥᱮ ᱨᱮᱫᱚ ᱪᱮᱫ ᱢᱮᱱᱟᱜ ᱛᱟᱠᱚᱣᱟ? ᱢᱚᱱᱫᱤᱨ ᱢᱮᱱᱟᱜ ᱛᱟᱠᱚᱣᱟ᱾ ᱵᱷᱟᱨᱚᱛ ᱥᱮᱵᱟᱥᱨᱚᱢ ᱵᱚᱱ ᱧᱮᱞᱟ, ᱡᱟᱦᱟᱸ ᱨᱮᱜᱮ ᱥᱚᱝᱥᱛᱷᱟ ᱢᱮᱱᱟᱜ ᱛᱟᱠᱚᱣᱟ, ᱯᱟᱥᱮ ᱨᱮᱫᱚ ᱢᱚᱱᱫᱤᱨ ᱢᱮᱱᱟᱜ ᱛᱟᱠᱚᱣᱟ᱾ ᱚᱱᱟ ᱫᱚ ᱟᱠᱚ ᱥᱟᱶᱛᱟ ᱨᱮᱭᱟᱜ, ᱥᱟᱶᱛᱟ ᱥᱮᱪᱮᱫ, ᱫᱷᱚᱨᱚᱢ ᱥᱮᱪᱮᱫᱚᱜ ᱨᱮᱭᱟᱜ ᱟᱠᱷᱲᱟ ᱠᱟᱱ ᱛᱟᱠᱚᱣᱟ᱾ ᱡᱟᱦᱟᱸ ᱨᱮᱜᱮ ᱪᱟᱨᱪ ᱢᱮᱱᱟᱜᱼᱟ, ᱚᱸᱰᱮ ᱵᱚᱱ ᱧᱮᱞᱟ ᱥᱠᱩᱞ ᱠᱚᱞᱮᱡᱽ ᱯᱟᱥᱟᱯᱟᱥᱤ ᱜᱮ ᱪᱟᱨᱪ, ᱜᱤᱨᱡᱟᱹ ᱞᱟᱹᱜᱤᱫ ᱫᱚ ᱜᱤᱨᱡᱟᱹ ᱢᱮᱱᱟᱜ ᱛᱟᱠᱚᱣᱟ᱾ ᱱᱚᱜᱼᱚ ᱱᱚᱣᱟ ᱩᱭᱦᱟᱹᱨ ᱠᱟᱛᱮ ᱜᱮ ᱟᱹᱰᱤ ᱠᱚᱥᱴᱚ ᱠᱟᱛᱮ ᱵᱚᱦᱚᱨᱚᱢᱯᱩᱨ ᱞᱮᱠᱟᱱ ᱵᱟᱡᱟᱨ ᱨᱮ ᱟᱹᱫᱤᱵᱟᱹᱥᱤ ᱦᱳᱥᱴᱮᱞ ᱵᱮᱱᱟᱣ ᱟᱠᱟᱱᱟ ᱱᱟᱣᱟ ᱛᱮ᱾ ᱩᱱᱠᱩ ᱦᱳᱥᱴᱮᱞ ᱜᱤᱫᱽᱨᱟᱹ ᱯᱟᱥ ᱨᱮᱜᱮ ᱱᱚᱝᱠᱟᱱᱟᱜ ᱢᱤᱫᱴᱮᱱ ᱴᱷᱟᱶ ᱫᱚᱞᱮ ᱨᱟᱹᱠᱷᱤ ᱡᱚᱜᱟᱣ ᱫᱚᱦᱚ ᱠᱟᱣᱫᱟ ᱠᱚᱭᱮᱠ ᱡᱚᱱᱟ ᱛᱮ, ᱢᱟᱭᱟᱢ ᱵᱟᱫᱚᱞ ᱛᱮ ᱢᱮᱱ ᱜᱟᱱᱚᱜᱚᱜᱼᱟ᱾ ᱱᱚᱣᱟ ᱵᱮᱱᱟᱣ ᱨᱮ ᱟᱹᱰᱤ ᱢᱟᱨᱟᱝ ᱦᱚᱨᱚᱵᱚᱨᱚ ᱨᱮ ᱢᱮᱱᱟᱜ ᱞᱮᱭᱟ, ᱮᱱᱛᱮ ᱨᱮᱦᱚᱸ ᱠᱩᱨᱩᱢᱩᱴᱩ ᱢᱮᱱᱟᱜᱼᱟ, ᱵᱮᱱᱟᱣ ᱦᱩᱭᱩᱜᱼᱟ᱾ ᱱᱚᱣᱟ ᱦᱚᱸ ᱠᱟᱱᱟ ᱠᱟᱛᱷᱟ ᱫᱚ᱾ ᱟᱫᱚ ᱛᱤᱦᱤᱧ ᱢᱤᱫᱴᱮᱱ ᱚᱱᱠᱟᱱ ᱢᱤᱫᱴᱮᱱ ᱚᱠᱛᱚ ᱥᱮᱴᱮᱨ ᱞᱮᱱᱟ, ᱡᱟᱦᱟᱸ ᱨᱮᱫᱚ ᱵᱚᱦᱚᱨᱚᱢᱯᱩᱨ ᱨᱮ ᱛᱟᱦᱮᱸ ᱛᱟᱦᱮᱸ ᱛᱮ ᱛᱤᱦᱤᱧ ᱠᱷᱚᱱ 14 ᱵᱚᱪᱷᱚᱨ ᱞᱟᱦᱟᱨᱮ ᱵᱚᱦᱚᱨᱚᱢᱯᱩᱨ ᱨᱮ ᱛᱤᱱᱟᱹᱜ ᱜᱟᱱ ᱟᱦᱨᱮ ᱵᱟᱦᱨᱮ ᱠᱷᱚᱡ ᱠᱚ ᱦᱮᱡ ᱟᱠᱟᱱᱟ, ᱱᱚᱣᱟ ᱢᱩᱨᱥᱤᱫᱟᱵᱟᱫᱽ ᱡᱤᱞᱟᱹ ᱠᱷᱚᱱ ᱦᱚᱲ ᱦᱚᱯᱚᱱ ᱠᱚ ᱢᱮᱱᱟᱜ ᱠᱚ ᱛᱟᱵᱚᱱᱟ, ᱟᱵᱚ ᱱᱚᱰᱮ ᱵᱚᱱ ᱵᱟᱦᱟᱜᱼᱟ, ᱱᱚᱣᱟ ᱠᱟᱛᱷᱟ ᱨᱟᱠᱟᱵ ᱮᱱᱟ᱾ ᱵᱟᱦᱟᱜ ᱟᱵᱚᱱ, ᱴᱷᱤᱠ ᱜᱮᱭᱟ, ᱯᱟᱹᱦᱤᱞ ᱥᱮᱨᱢᱟ ᱫᱚ ᱤᱱᱠᱟ ᱤᱱᱠᱟ ᱜᱮ ᱡᱟᱦᱟᱸ ᱞᱮᱠᱟᱛᱮ ᱵᱟᱦᱟ ᱦᱩᱭᱱᱟ, ᱧᱩᱛᱩᱢ ᱛᱮᱫ ᱦᱩᱭᱱᱟ᱾ ᱫᱚᱥᱟᱨ ᱥᱮᱨᱢᱟ ᱫᱚ ᱪᱮᱫ ᱪᱮᱠᱟᱭᱮᱱᱟ? ᱫᱚᱥᱟᱨ ᱥᱮᱨᱢᱟ ᱠᱚ ᱞᱟᱹᱭ ᱠᱮᱫᱟ, ᱟᱵᱚ ᱡᱩᱫᱤ ᱚᱸᱰᱮ ᱢᱟᱭᱟᱝ ᱵᱚᱱ ᱡᱚᱨᱚᱭᱟ, ᱮᱱᱠᱷᱟᱱ ᱛᱮ ᱛᱟᱦᱞᱮ ᱟᱵᱚᱨᱮᱱ ᱥᱚᱫᱚᱥᱥᱚ ᱱᱚᱣᱟ ᱡᱟᱦᱮᱨ ᱨᱮ ᱦᱤᱡᱩᱜ ᱨᱮᱱ ᱥᱚᱫᱚᱥᱥᱚ ᱠᱚ ᱠᱚᱢᱚᱜ ᱛᱟᱵᱚᱱᱟ᱾ ᱛᱮᱦᱮᱧ ᱥᱟᱨᱦᱟᱣᱮᱭᱟ, ᱩᱱᱤ ᱦᱚᱸᱭ ᱵᱚᱸᱜᱟ ᱛᱟᱞᱟᱣ ᱠᱟᱱᱟ, ᱥᱮᱨᱢᱟ ᱪᱮᱛᱟᱱ ᱠᱷᱚᱱ ᱮ ᱧᱮᱧᱮᱞ ᱠᱟᱱᱟ᱾ ᱱᱚᱣᱟ ᱠᱷᱚᱭᱨᱟᱜᱟᱪᱷᱤ ᱟᱛᱳ ᱨᱮᱱ ᱢᱟᱱᱚᱛᱟᱱ ᱫᱷᱟᱢᱩᱥ ᱠᱤᱥᱠᱩ ᱜᱚᱢᱠᱮ ᱩᱱᱤᱭ ᱢᱮᱱ ᱞᱮᱫᱟ, ᱟᱨᱮ ᱵᱟᱦᱟᱜ ᱠᱷᱟᱱ ᱫᱚᱢ ᱟᱢᱟᱜ ᱥᱮᱨᱣᱟ ᱨᱮ ᱡᱟᱦᱟᱸ ᱞᱮᱠᱟ ᱢᱮᱱᱟᱜᱼᱟ ᱚᱱᱠᱟ ᱞᱮᱠᱟ ᱵᱟᱦᱟᱜ ᱟᱵᱚᱱ, ᱵᱟᱦᱟᱜ ᱦᱩᱭᱩᱜ ᱛᱟᱵᱚᱱᱟ᱾ ᱤᱱᱟᱹ ᱛᱮᱫᱚ ᱥᱚᱫᱚᱥᱥᱚ ᱠᱚ ᱠᱚᱢᱮᱱ ᱟᱨ ᱠᱚ ᱰᱷᱮᱨᱮᱱ, ᱱᱚᱣᱟ ᱫᱚ ᱟᱵᱚᱣᱟᱜ ᱞᱟᱹᱴᱩ ᱠᱟᱛᱷᱟ ᱫᱚ ᱵᱟᱝ ᱠᱟᱱᱟ᱾ ᱚᱱᱟ ᱫᱤᱞ ᱫᱟᱲᱮ ᱥᱩᱛᱩᱜ ᱠᱟᱛᱮ ᱱᱤᱛ ᱦᱚᱸ ᱥᱟᱹᱨᱤ ᱫᱷᱚᱨᱚᱢ ᱱᱚᱣᱟ ᱤᱛᱟᱹ ᱫᱚ ᱟᱯᱷᱚᱨ ᱨᱮ, ᱟᱹᱛᱤᱧ ᱨᱮ ᱪᱤᱠᱟ ᱞᱮᱠᱟᱛᱮ ᱡᱟᱹᱥᱛᱤᱜᱼᱟ, ᱱᱚᱣᱟ ᱨᱮᱫᱚ ᱤᱧ ᱫᱚ ᱢᱤᱱᱟᱹᱧ ᱜᱮᱭᱟ᱾ ᱡᱩᱜᱽ ᱡᱟᱯᱟᱜ ᱠᱷᱚᱱ ᱜᱟᱯᱟ ᱦᱤᱞᱳᱜ ᱦᱚᱸᱧ ᱛᱟᱦᱮᱱᱟ, ᱢᱤᱱᱟᱹᱧ ᱜᱮᱭᱟ ᱡᱩᱜᱽ ᱡᱟᱯᱟᱜ ᱠᱷᱚᱱ᱾ ᱢᱮᱱᱠᱷᱟᱱ ᱫᱩᱠ ᱨᱮᱭᱟᱜ ᱠᱟᱛᱷᱟ ᱦᱩᱭᱱᱟ, ᱛᱮᱦᱮᱧ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱ ᱜᱮᱭᱟ᱾ ᱪᱮᱫᱟᱜ? ᱥᱟᱹᱨᱤ ᱫᱷᱚᱨᱚᱢ ᱜᱮ ᱟᱵᱚᱣᱟᱜ ᱫᱷᱚᱨᱚᱢ᱾ ᱛᱮᱦᱮᱧ ᱫᱚ ᱥᱟᱨᱱᱟ ᱠᱚ ᱞᱟᱹᱞᱟᱹᱭ ᱠᱟᱱᱟ, ᱟᱭᱢᱟ ᱠᱚ ᱪᱟᱞᱟᱣ ᱟᱠᱟᱱ ᱛᱟᱵᱚᱱᱟ ᱛᱩᱲᱩᱠ, ᱥᱳᱥᱟᱞ ᱢᱤᱰᱤᱭᱟ ᱨᱮ ᱚᱞᱨᱮᱰᱤ ᱵᱚᱱ ᱟᱸᱡᱚᱢ ᱮᱫᱟ᱾ ᱛᱮᱦᱮᱧ ᱩᱱᱠᱩ ᱠᱚ ᱞᱟᱹᱞᱟᱹᱭ ᱠᱟᱱᱟ, ᱛᱮᱦᱮᱧ ᱫᱚ ᱟᱭᱢᱟ ᱦᱚᱲ ᱠᱚ ᱦᱤᱱᱫᱩ ᱟᱠᱟᱱ ᱛᱟᱵᱚᱱᱟ, ᱟᱭᱢᱟ ᱦᱚᱲ ᱠᱚ ᱞᱟᱹᱞᱟᱹᱭ ᱠᱟᱱᱟ᱾ ᱛᱟᱦᱞᱮ ᱟᱵᱚ ᱪᱤᱞᱤ ᱠᱟᱱᱟ ᱵᱚᱱ? ᱚᱠᱚᱭ ᱠᱟᱱᱟ ᱵᱚᱱ? ᱱᱚᱣᱟ ᱜᱮ ᱟᱵᱚᱣᱟᱜ ᱟᱹᱰᱤ ᱢᱟᱨᱟᱝ ᱠᱩᱠᱞᱤ ᱨᱮᱭᱟᱜ ᱠᱟᱛᱷᱟ᱾ ᱛᱮᱦᱮᱧ ᱢᱤᱫᱴᱮᱱ ᱠᱟᱛᱷᱟ ᱩᱭᱦᱟᱹᱨᱚᱜ ᱦᱩᱭᱩᱜᱼᱟ᱾ ᱟᱫᱚ ᱟᱹᱯᱩᱧ ᱱᱚᱝᱠᱟᱭ ᱥᱮᱨᱮᱧᱮᱫ ᱛᱟᱦᱮᱱᱟ, ᱪᱮᱛᱟᱱ ᱴᱚᱞᱟ ᱠᱟᱱᱮ ᱵᱟᱹᱵᱩ, ᱞᱟᱛᱟᱨ ᱴᱚᱞᱟ ᱛᱩᱢᱫᱟᱜ ᱨᱩ ᱵᱮᱱ ᱦᱮᱡ ᱟᱠᱟᱱ, ᱢᱟᱹᱡᱷᱤ ᱠᱚᱨᱮᱱ ᱵᱚᱸᱜᱟ ᱵᱩᱨᱩ ᱫᱚ ᱵᱚᱛᱚᱨ ᱟᱠᱚ ᱵᱮᱱ, ᱢᱟᱹᱡᱷᱤ ᱠᱚᱨᱮᱱ ᱵᱚᱸᱜᱟ ᱵᱩᱨᱩ ᱫᱚ ᱵᱚᱛᱚᱨ ᱟᱠᱚ ᱵᱮᱱ᱾ ᱛᱚ ᱟᱫᱚ ᱩᱱᱠᱤᱱ ᱢᱟᱹᱫᱟᱹᱲᱤᱭᱟᱹ ᱠᱤᱱ ᱞᱟᱹᱭ ᱮᱫᱟ, ᱢᱟᱹᱡᱷᱤ ᱠᱚᱨᱮᱱ ᱵᱚᱸᱜᱟ ᱵᱩᱨᱩ ᱫᱚ ᱥᱟᱱᱟᱢ ᱜᱮᱞᱤᱧ ᱵᱟᱰᱟᱭᱟ ᱜᱚ ᱱᱟᱭᱚ ᱜᱚ, ᱢᱟᱹᱡᱷᱤ ᱠᱚᱨᱮᱱ ᱵᱚᱸᱜᱟ ᱵᱩᱨᱩ ᱫᱚ ᱵᱟᱹᱱᱩᱜ ᱠᱚᱛᱟ ᱠᱚ᱾ ᱟᱫᱚ ᱤᱧᱟᱹᱜ ᱠᱟᱛᱷᱟ ᱦᱩᱭᱩᱜ ᱠᱟᱱᱟ, ᱟᱵᱚ ᱱᱩᱱ ᱜᱷᱟᱹᱲᱤ ᱵᱚᱱ ᱟᱸᱡᱚᱢ ᱠᱮᱫᱟ, ᱜᱩᱨᱩ ᱦᱟᱲᱟᱢᱟᱜ ᱵᱤᱱᱛᱤ ᱵᱟᱠᱷᱮᱲ ᱛᱟᱞᱟᱛᱮ ᱵᱚᱸᱜᱟ ᱟᱨ ᱵᱚᱸᱜᱟ ᱟᱨ ᱵᱚᱸᱜᱟ ᱨᱮᱭᱟᱜ ᱠᱟᱛᱷᱟ ᱵᱚᱱ ᱟᱸᱡᱚᱢ ᱠᱮᱫᱟ᱾ ᱢᱮᱱᱠᱷᱟᱱ ᱟᱹᱯᱩᱧ ᱫᱚ ᱚᱱᱟᱭ ᱪᱮᱫ ᱦᱚᱴᱚ ᱠᱟᱣᱫᱤᱧᱟ, ᱠᱟᱹᱴᱤᱡ ᱨᱮᱧ ᱚᱱᱟᱧ ᱵᱚᱦᱚᱜ ᱨᱮᱧ ᱫᱚᱦᱚ ᱟᱠᱟᱫᱟ᱾ ᱥᱟᱹᱨᱤᱜᱮ ᱵᱷᱩᱛ ᱫᱚ ᱧᱩᱛ ᱨᱮᱠᱚ ᱛᱟᱦᱮᱱᱟ, ᱵᱚᱸᱜᱟ ᱫᱚ ᱢᱟᱨᱥᱟᱞ ᱨᱮᱠᱚ ᱛᱟᱦᱮᱱᱟ, ᱵᱚᱸᱜᱟ ᱫᱚ ᱵᱟᱠᱚ ᱡᱚᱡᱚᱢᱟ᱾ ᱟᱨ ᱛᱮᱦᱮᱧ ᱟᱵᱚ ᱵᱚᱸᱜᱟ ᱠᱚ ᱡᱚᱢᱮᱫ ᱵᱚᱱᱟ, ᱚᱱᱟ ᱛᱮᱵᱚᱱ ᱦᱚᱱᱛᱮ ᱱᱚᱛᱮ ᱵᱟᱲᱟᱭ ᱠᱟᱱᱟ᱾ ᱟᱵᱚᱣᱟᱜ ᱫᱚ ᱵᱟᱝ ᱥᱤᱵᱤᱞᱮᱫ ᱵᱚᱱᱟ, ᱟᱵᱚᱣᱟᱜ ᱫᱚ ᱵᱟᱵᱚᱱ ᱧᱮᱞ ᱴᱷᱤᱠ ᱫᱟᱲᱮᱭᱟᱜ ᱠᱟᱱᱟ᱾ ᱱᱚᱣᱟ ᱛᱮᱫᱚ ᱟᱵᱚᱣᱟᱜ ᱫᱷᱚᱨᱚᱢ ᱪᱚᱨᱪᱟ ᱫᱚ ᱵᱷᱟᱜᱤ ᱵᱟᱝ ᱦᱩᱭ ᱫᱟᱲᱮᱭᱟᱜᱼᱟ᱾ ᱪᱮᱫ ᱴᱷᱤᱠᱟ ᱥᱮ ᱵᱟᱝ ᱴᱷᱤᱠᱟ? ᱱᱚᱣᱟ ᱠᱟᱛᱷᱟ ᱨᱮ ᱡᱟᱦᱟᱸᱭᱟᱜ ᱦᱤᱸᱫᱤᱡ ᱛᱟᱦᱮᱱ ᱠᱷᱟᱱ ᱯᱮ ᱞᱟᱹᱭᱟᱹᱧ ᱛᱟᱵᱚᱱᱟ᱾ ᱚᱱᱟ ᱛᱮᱜᱮ ᱛᱮᱦᱮᱧ ᱫᱚ ᱵᱚᱸᱜᱟ ᱵᱩᱨᱩ ᱡᱚᱠᱷᱚᱱ ᱵᱚᱱ ᱫᱩᱲᱩᱵᱼᱟ, ᱫᱤᱠᱩ ᱵᱚᱸᱜᱟ ᱫᱚ ᱩᱱᱠᱩ ᱫᱚ ᱱᱟᱱᱟ ᱨᱚᱠᱚᱢ ᱦᱮᱱᱰᱮᱞ ᱫᱟᱠᱚ, ᱯᱮᱱᱰᱮᱞ ᱫᱟᱠᱚ, ᱦᱚᱸᱜᱼᱚ ᱱᱚᱝᱠᱟᱱᱟᱜ ᱯᱟᱭᱲᱟ ᱫᱤᱣᱟᱹ ᱪᱮᱫ ᱠᱚᱪᱚ ᱠᱚ ᱡᱩᱞ ᱮᱫᱟ ᱟᱨ ᱠᱚ ᱵᱚᱸᱜᱟ ᱵᱩᱨᱩᱜ ᱠᱟᱱᱟ᱾ ᱟᱵᱚ ᱫᱚ ᱱᱚᱝᱠᱟᱱᱟᱜ ᱦᱮᱱᱰᱮᱞ ᱯᱮᱱᱰᱮᱞ ᱵᱟᱝ ᱨᱮᱦᱚᱸ ᱚᱱᱛᱚᱛᱚ ᱫᱤᱣᱦᱟᱹ, ᱦᱟᱹᱲᱠᱟᱹᱞ, ᱰᱤᱵᱤᱭᱟᱹ ᱡᱟᱦᱟᱸ ᱠᱚ ᱢᱮᱱᱟᱜᱼᱟ, ᱤᱱᱟᱹ ᱠᱚ ᱡᱩᱞ ᱠᱟᱛᱮ ᱜᱮ ᱟᱵᱚ ᱫᱚᱵᱚᱱ ᱵᱚᱸᱜᱟ ᱵᱩᱨᱩᱜᱼᱟ᱾ ᱱᱚᱣᱟ ᱠᱟᱱ ᱜᱮᱭᱟ ᱥᱟᱹᱨᱤ ᱠᱟᱛᱷᱟ ᱫᱚ᱾ ᱟᱨ ᱥᱟᱹᱨᱤ ᱫᱷᱚᱨᱚᱢ ᱫᱚ ᱚᱠᱟ ᱠᱟᱱᱟ? ᱥᱟᱹᱨᱤ ᱫᱷᱚᱨᱚᱢ ᱫᱚ ᱚᱱᱟ ᱠᱟᱱ ᱜᱮᱭᱟ, ᱡᱟᱱᱟᱢ ᱠᱷᱚᱱ ᱜᱩᱡᱩᱜ ᱦᱟᱹᱵᱤᱡ ᱡᱟᱦᱟᱸᱭ ᱡᱟᱹᱛᱤ ᱟᱭᱟᱜ ᱡᱤᱭᱚᱱ ᱠᱷᱟᱸᱰᱟᱜ ᱠᱟᱱᱟ, ᱡᱤᱭᱚᱱ ᱵᱤᱛᱟᱹᱜ ᱠᱟᱱᱟ, ᱡᱟᱱᱟᱢ ᱠᱷᱚᱱ ᱜᱩᱡᱩᱜ ᱦᱟᱹᱵᱤᱡ ᱥᱟᱹᱨᱤ ᱠᱟᱛᱷᱟ ᱛᱟᱞᱟᱨᱮ ᱥᱟᱹᱨᱤ ᱥᱩᱛᱩᱜ ᱠᱟᱛᱮ, ᱚᱱᱟ ᱜᱮ ᱦᱩᱭᱩᱜ ᱠᱟᱱᱟ ᱥᱟᱹᱨᱤ ᱫᱷᱚᱨᱚᱢ᱾ যে জাতিগোষ্ঠীর জন্ম থেকে মৃত্যু পর্যন্ত জীবন অতিবাহিত হয়, ᱚᱱᱟ ᱨᱮᱭᱟᱜ ᱧᱩᱛᱩᱢ ᱜᱮ ᱦᱩᱭᱩᱜ ᱠᱟᱱᱟ ᱥᱟᱹᱨᱤ ᱫᱷᱚᱨᱚᱢ᱾ ᱟᱨᱦᱚᱸ ᱱᱚᱣᱟ ᱥᱟᱹᱨᱤ ᱫᱷᱚᱨᱚᱢ ᱠᱷᱟᱹᱛᱤᱨᱟᱜ ᱛᱮ ᱛᱮᱦᱮᱧ ᱫᱚ ᱟᱵᱚ ᱴᱷᱮᱱ ᱠᱷᱚᱱ ᱟᱹᱰᱤ ᱟᱭᱢᱟ ᱨᱚᱠᱚᱢ ᱦᱚᱲ ᱥᱩᱡᱳᱜᱽ ᱥᱩᱵᱤᱫᱷᱟ ᱦᱟᱛᱟᱣ ᱠᱟᱛᱮ ᱟᱵᱚ ᱰᱟᱸᱰᱟ ᱠᱚ ᱨᱟᱹᱯᱩᱫ ᱟᱠᱟᱫ ᱛᱟᱵᱚᱱᱟ᱾ ᱟᱵᱚᱣᱟᱜ ᱱᱚᱣᱟ ᱥᱟᱹᱨᱤ ᱫᱷᱚᱨᱚᱢ ᱨᱮᱭᱟᱜ ᱰᱟᱸᱰᱟ ᱠᱚ ᱨᱟᱹᱯᱩᱫ ᱫᱚᱦᱚ ᱟᱠᱟᱫᱟ᱾ ᱚᱱᱟᱛᱮ ᱱᱤᱛᱚᱜ ᱫᱚ ᱥᱟᱵ ᱥᱩᱡᱷᱤ ᱡᱟᱭᱜᱟ ᱨᱮ ᱢᱮᱱᱟᱜ ᱵᱚᱱᱟ᱾ ᱥᱟᱵ ᱥᱩᱡᱷᱤ ᱨᱮᱭᱟᱜ ᱫᱟᱭ ᱮᱵᱚᱝ ᱫᱟᱭᱤᱛᱛᱚ ᱫᱚ ᱟᱵᱚᱣᱟᱜ ᱠᱟᱱᱟ᱾ ᱤᱧ ᱱᱤᱭᱟᱹᱧ ᱵᱟᱲᱟᱭᱟ, ᱚᱠᱚᱭ ᱛᱤᱱᱟᱹᱜ ᱵᱷᱟᱹᱜᱤ ᱥᱨᱳᱛᱟᱭ ᱦᱩᱭᱩᱜᱼᱟ, ᱩᱱᱤ ᱵᱷᱟᱹᱜᱤ ᱵᱚᱠᱛᱟᱭ ᱦᱩᱭ ᱫᱟᱲᱮᱭᱟᱜᱼᱟ᱾ ᱵᱷᱟᱹᱜᱤ ᱥᱨᱳᱛᱟ ᱵᱟᱭ ᱦᱩᱭ ᱞᱮᱱᱠᱷᱟᱱ ᱵᱷᱟᱹᱜᱤ ᱵᱚᱠᱛᱟ ᱵᱟᱭ ᱦᱩᱭ ᱫᱟᱲᱮᱭᱟᱜᱼᱟ᱾ ᱱᱚᱣᱟ ᱫᱚ ᱛᱷᱤᱭᱳᱨᱤ ᱦᱚᱸᱭ ᱞᱟᱹᱞᱟᱹᱭ ᱠᱟᱱᱟ᱾ ᱱᱚᱣᱟ ᱦᱟᱸᱜ ᱠᱟᱱᱟ ᱠᱟᱛᱷᱟ ᱫᱚ᱾ ᱟᱫᱚ ᱛᱟᱦᱞᱮ ᱛᱮᱦᱮᱧ ᱟᱵᱚ ᱡᱩᱫᱤ ᱵᱚᱱ ᱞᱟᱹᱭᱟ ᱡᱮ ᱟᱵᱚ ᱦᱚᱲ ᱦᱚᱸᱛᱚ ᱞᱟᱹᱭᱟᱜ ᱠᱟᱱᱟ ᱠᱚ ᱢᱩᱥᱞᱟᱹ, ᱛᱚ ᱤᱧᱟᱹᱜ ᱱᱚᱣᱟ ᱨᱮᱫᱚ ᱢᱮᱱ ᱦᱚᱪᱚ ᱫᱚ ᱦᱩᱭᱩᱜ ᱠᱟᱱᱟ, ᱡᱟᱦᱟᱸᱭ ᱢᱩᱥᱞᱟᱹᱭ ᱞᱟᱹᱞᱟᱹᱭ ᱠᱟᱱᱟ, ᱢᱩᱥᱞᱟᱹ ᱥᱮᱫ ᱮ ᱪᱟᱞᱟᱣ ᱠᱟᱱ ᱠᱷᱟᱱ ᱛᱟᱦᱞᱮ ᱴᱷᱤᱠ ᱜᱮᱭᱟ, ᱟᱫᱚ ᱥᱟᱱᱛᱟᱞ ᱟᱞᱚ ᱞᱟᱹᱭᱟᱜ ᱢᱟ᱾ ᱥᱟᱱᱛᱟᱞ ᱟᱞᱚᱭ ᱞᱟᱹᱭᱟᱜ ᱢᱟ᱾ ᱡᱟᱦᱟᱸᱭ ᱮ ᱞᱟᱹᱞᱟᱹᱭ ᱠᱟᱱᱟ ᱤᱧ ᱫᱚᱧ ᱦᱤᱱᱫᱩ ᱠᱟᱱᱟ, ᱪᱟᱞᱟᱣ ᱠᱟᱱ ᱠᱷᱟᱱ ᱫᱚ ᱴᱷᱤᱠ ᱜᱮᱭᱟ, ᱥᱟᱱᱛᱟᱞ ᱟᱞᱚᱭ ᱞᱟᱹᱭᱟᱜ ᱢᱟ᱾ ᱡᱟᱦᱟᱸᱭ ᱡᱚᱭᱱᱚᱭ ᱞᱟᱹᱞᱟᱹᱭ ᱠᱟᱱᱟ, ᱪᱟᱞᱟᱣ ᱠᱟᱱ ᱠᱷᱟᱱ ᱴᱷᱤᱠ ᱜᱮᱭᱟ, ᱟᱭᱟᱜ ᱠᱩᱥᱤ ᱨᱟᱹᱥᱠᱟᱹ ᱛᱮ, ᱵᱟᱝᱢᱟ ᱱᱚᱣᱟ ᱫᱚ ᱥᱟᱝᱵᱤᱫᱷᱟᱱᱤᱠ ᱚᱫᱷᱤᱠᱟᱨ ᱠᱟᱱ ᱛᱟᱭᱟ, ᱩᱱᱤ ᱪᱟᱞᱟᱣ ᱫᱟᱲᱮᱭᱟᱜᱼᱟ, ᱪᱟᱞᱟᱜ ᱠᱟᱱᱟᱭ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱚᱱᱟ ᱛᱮᱫᱚ ᱟᱯᱚᱛᱛᱤ ᱵᱟᱹᱱᱩᱜᱼᱟ᱾ ᱡᱟᱦᱟᱸᱭ ᱫᱚ ᱛᱤᱦᱤᱧ ᱫᱚ ᱤᱥᱟᱹᱭ ᱫᱷᱚᱨᱚᱢ ᱠᱚ ᱦᱟᱛᱟᱣ ᱟᱠᱟᱫ ᱛᱟᱵᱚᱱᱟ, ᱟᱥᱠᱮᱛ ᱵᱟᱹᱱᱩᱜᱼᱟ, ᱪᱟᱞᱟᱜ ᱠᱟᱱᱟ ᱠᱚ, ᱪᱟᱞᱟᱣ ᱦᱚᱪᱚᱣᱟᱜ ᱜᱮᱛᱟᱵᱚᱱ ᱠᱚ᱾ ᱢᱮᱱᱠᱷᱟᱱ ᱠᱟᱛᱷᱟ ᱛᱮᱫ ᱫᱚ ᱦᱩᱭᱩᱜ ᱠᱟᱱᱟ, ᱛᱤᱦᱤᱧ ᱡᱟᱦᱟᱸᱭ ᱡᱟᱦᱟᱸ ᱫᱷᱚᱨᱚᱢ ᱨᱮᱭ ᱪᱟᱞᱟᱣ ᱟᱠᱟᱱ, ᱩᱱᱤᱭᱟᱜ ᱚᱱᱟ ᱫᱷᱚᱨᱚᱢ ᱠᱷᱚᱱ ᱟᱨᱦᱚᱸ ᱡᱟᱦᱟᱱᱟᱜ ᱚᱱᱠᱟᱱᱟᱜ ᱥᱟᱶᱛᱟ ᱞᱮᱠᱟᱛᱮ ᱥᱤᱫ ᱥᱟᱠᱟᱢ ᱢᱮᱱᱟᱜ ᱛᱟᱭᱟ ᱥᱮ ᱵᱟᱝ, ᱢᱮᱱᱫᱚ ᱩᱱᱤ ᱫᱚᱠᱚ ᱚᱱᱟ ᱡᱟᱦᱟᱸ ᱫᱷᱚᱨᱚᱢ ᱨᱮᱱ ᱠᱟᱱᱟᱭ, ᱡᱟᱦᱟᱸ ᱥᱟᱶᱛᱟ ᱨᱮᱭ ᱪᱟᱞᱟᱣ ᱠᱟᱱᱟ, ᱩᱱᱠᱩ ᱨᱮᱱ ᱡᱟᱦᱟᱸ ᱵᱚᱸᱜᱟ ᱵᱩᱨᱩ ᱠᱟᱱᱟ ᱠᱚ, ᱚᱱᱟ ᱵᱚᱸᱜᱟ ᱛᱟᱞᱟ ᱟᱠᱟᱫᱮᱭᱟ ᱠᱚ ᱥᱮ ᱵᱟᱠᱚ ᱵᱚᱸᱜᱟ ᱛᱟᱞᱟ ᱟᱠᱟᱫᱮᱭᱟ, ᱱᱚᱣᱟᱴᱟᱜ ᱦᱟᱹᱛᱲᱟᱹᱣ ᱦᱩᱭᱩᱜ ᱛᱟᱵᱚᱱᱟ ᱛᱮᱦᱮᱧ᱾ ᱪᱮᱫ ᱴᱷᱤᱠᱟᱜ ᱥᱮ ᱵᱟᱝ ᱴᱷᱤᱠᱟᱜ ᱠᱟᱱᱟ? ᱱᱚᱣᱟ ᱛᱚ ᱴᱷᱤᱠ ᱜᱮᱭᱟ ᱥᱮ ᱵᱟᱝ?